ᱢᱟᱦᱟᱝ᱾ ᱢᱚᱛᱞᱚᱵ ᱪᱮᱫ ᱞᱮᱠᱟ ᱡᱮ ᱱᱚᱜᱼᱚᱭ ᱧᱮᱞ ᱛᱟᱞᱮ ᱯᱮ᱾ ᱪᱮᱫ ᱡᱮᱥᱮ ᱱᱤᱛ ᱪᱮᱫ ᱞᱮᱠᱟᱢ ᱨᱚᱲ ᱫᱟ ᱚᱱᱠᱟ ᱜᱮ ᱟᱸᱡᱚᱢᱚᱜ ᱛᱟᱢᱟ, ᱟᱨ ᱤᱧᱟᱹᱜ ᱫᱚ ᱡᱩᱫᱟᱹ ᱜᱮ ᱟᱸᱡᱚᱢᱚᱜ᱾ ᱦᱟᱭ ᱜᱟᱛᱮ ᱠᱚ, ᱨᱟᱹᱥᱠᱟᱹ ᱜᱷᱟᱹᱲᱤ ᱨᱟᱹᱥᱠᱟᱹ, ᱵᱷᱟᱵᱽᱱᱟ ᱜᱷᱟᱹᱲᱤ ᱵᱷᱟᱵᱽᱱᱟ ᱞᱟᱹᱭ ᱯᱮ, ᱟᱞᱮ ᱚᱲᱟᱜ ᱠᱷᱚᱱ ᱪᱮᱫ ᱞᱮ ᱟᱹᱜᱩ ᱠᱟᱜ ᱯᱮ᱾ ᱡᱚᱦᱟᱨ ᱜᱮ᱾ ᱟᱨ ᱱᱤᱛᱚᱜ ᱫᱚ ᱟᱹᱭᱩᱵ ᱵᱮᱞᱟ ᱠᱟᱱᱟ, ᱛᱚ ᱜᱩᱰ ᱤᱵᱷᱤᱱᱤᱝ ᱟᱨ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱵᱷᱤᱰᱤᱭᱳ ᱠᱚ ᱠᱩᱥᱤᱭᱟᱜ ᱠᱷᱟᱡ ᱯᱮ ᱟᱨ ᱞᱟᱭᱤᱠ, ᱠᱚᱢᱮᱱᱴ, ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱪᱚᱞᱚ ᱛᱚᱵᱮ, ᱚᱱᱮ ᱚᱱᱠᱟ ᱜᱤᱫᱽᱨᱟᱹ ᱜᱟᱛᱮ ᱵᱟᱲᱟᱭ ᱠᱟᱱ ᱛᱤᱧᱟᱹ, ᱟᱹᱰᱤ ᱠᱩᱥᱤ, ᱮᱠᱫᱚᱢ ᱯᱩᱨᱟᱹ ᱠᱩᱥᱤ᱾ ᱟᱨ ᱛᱤᱱ ᱡᱚᱠᱷᱚᱡ ᱪᱚᱠᱟ ᱪᱚᱠᱮ ᱨᱟᱜᱟ, ᱵᱩᱡᱷᱟᱹᱣ ᱜᱮ ᱵᱟᱢ ᱧᱟᱢ ᱛᱟᱭᱟ ᱩᱱᱤᱭᱟᱜ ᱢᱟᱱᱮ ᱪᱮᱫ ᱠᱟᱱᱟ᱾ ᱟᱨ ᱱᱤᱛᱚᱜ ᱫᱚ ᱟᱹᱭᱩᱵ ᱥᱚᱢᱚᱭ ᱠᱟᱱᱟ, ᱟᱡ ᱫᱤᱫᱤ ᱢᱮᱱᱟᱭ ᱛᱮ ᱛᱷᱚᱲᱟ ᱜᱟᱱ ᱢᱚᱡᱽ ᱧᱚᱜ ᱤᱧ ᱟᱹᱭᱠᱟᱹᱣᱮᱫ ᱠᱟᱱᱟ᱾ ᱢᱚᱡᱽ ᱧᱚᱜ ᱫᱚ ᱪᱮᱫ, ᱜᱤᱫᱽᱨᱟᱹ ᱠᱚ ᱠᱤᱱ ᱛᱷᱤᱨᱚᱜᱼᱟ ᱛᱚ ᱤᱧ ᱛᱮ ᱤᱥᱤᱱ ᱵᱟᱥᱟᱝ ᱯᱚᱨᱮ ᱯᱟᱨᱮᱥᱟᱱ ᱧᱚᱜ ᱤᱧ ᱟᱹᱭᱠᱟᱹᱣᱟ᱾ ᱟᱫᱚ ᱚᱱᱟ ᱤᱭᱟᱹᱛᱮ ᱱᱤᱛᱚᱜ ᱫᱚ ᱢᱮᱱᱟᱭ ᱜᱮᱛᱮ ᱵᱤᱴᱤ ᱨᱩᱣᱟᱹᱜ ᱠᱟᱱ ᱛᱟᱦᱮᱸ, ᱦᱮᱡ ᱠᱟᱛᱮ, ᱟᱨ ᱱᱤᱛᱚᱜ ᱫᱚ ᱪᱚᱞᱚ ᱴᱷᱤᱠ ᱜᱮᱭᱟ, ᱮᱱᱠᱟ ᱜᱮ ᱪᱤᱠᱟ ᱵᱟᱲᱟᱭ ᱦᱩᱭᱩᱜ ᱠᱟᱱᱟ᱾ ᱵᱟᱠᱚ ᱢᱮᱱᱟ, ᱱᱤᱝᱠᱟ ᱜᱮ ᱛᱟᱦᱮᱸ ᱵᱟᱲᱟᱭ ᱦᱩᱭᱩᱜ ᱠᱟᱱᱟ, ᱱᱤᱝᱠᱟ ᱜᱮ ᱪᱤᱠᱟ ᱵᱟᱲᱟᱭ ᱦᱩᱭᱩᱜ ᱠᱟᱱᱟ᱾ ᱟᱨ ᱴᱤᱵᱷᱤ ᱞᱮ ᱟᱲᱟᱜ ᱠᱟᱜᱼᱟ᱾ ᱪᱟᱞᱟᱜ ᱠᱟᱱᱟ᱾ चलो, चलो, ठीक। हाँ, हम लोग अभी किधर से, कहाँ से आ रहे हैं बेटा? कहाँ से आ रहे हैं? हॉस्पिटल, हॉस्पिटल से। यहाँ देखो। इधर देखो तो। इधर देखो बेटी। अरे, दोनों के दोनों बच्चा तबीयत खराब है। अच्छा लग रहा है ना? हाँ, रुको। तब ना ठीक हो जाएंगे। हाँ, तब ना ठीक हो जाएगा। ᱫᱟᱣᱟᱭ ᱠᱚ ᱧᱩ ᱵᱟᱲᱟᱭ ᱦᱩᱭᱩᱜ ᱠᱟᱱᱟ ᱱᱤᱛᱚᱜ ᱫᱚ᱾ हाँ, तब तुम स्पाइडरमैन बनेगा ना। ᱛᱤᱱᱟᱹᱜ ᱰᱷᱮᱨ ᱨᱟᱱ ᱞᱮ ᱟᱹᱜᱩ ᱠᱮᱫᱟ, ᱦᱚᱸᱜᱼᱚᱭ ᱧᱮᱞ ᱯᱮ ᱜᱟᱛᱮ ᱠᱚ᱾ हाँ, तुम गाड़ी भी उठा पाएगा। ᱵᱟᱹᱵᱩ ᱨᱟᱱᱮ ᱧᱩᱭᱫᱟ᱾ बहुत बड़ा बड़ा और धम्पल गाड़ी। धम्पल गाड़ी। धम्पल, बाप रे बाप, धम्पल गाड़ी रे। बाप रे। ᱨᱟᱱ ᱠᱚ ᱧᱩ ᱵᱟᱲᱟᱭ ᱦᱩᱭᱩᱜ ᱠᱟᱱᱟ᱾ ᱭᱟ, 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 ᱭᱟ᱾ गुड़िया रानी। गुड़िया रानी। अब तो तुमको नहीं हेबे करेंगे, गुड़िया। ᱛᱚ ᱜᱟᱛᱮ ᱠᱚ, ᱱᱤᱛᱚᱜ ᱰᱟᱠᱛᱚᱨ ᱴᱷᱮᱱ ᱠᱷᱚᱱ ᱞᱮ ᱦᱮᱡ ᱮᱱᱟ᱾ ᱟᱞᱮ ᱫᱚ ᱢᱤᱫ ᱨᱚᱜᱚᱲ ᱰᱟᱠᱛᱚᱨ ᱚᱲᱟᱜ ᱫᱩᱣᱟᱹᱨ ᱫᱚᱞᱮ ᱪᱟᱞᱟᱜᱼᱟ᱾ ᱢᱤᱫ ᱪᱟᱞᱟᱜ ᱰᱟᱠᱛᱚᱨ ᱚᱲᱟᱜ ᱫᱩᱣᱟᱹᱨ ᱫᱚ ᱟᱞᱮ ᱫᱚ ᱵᱚᱞᱮ ᱢᱤᱫ ᱪᱟᱞᱟᱜ, ᱦᱟᱭ ᱨᱮ, ᱦᱟᱭ ᱨᱮ᱾ ᱦᱚᱥᱯᱤᱴᱟᱞ ᱨᱮᱭᱟᱜ ᱪᱚᱠᱠᱚᱨ ᱞᱟᱜᱟᱣ ᱞᱟᱜᱟᱣ ᱛᱮ ᱵᱚᱞᱮ ᱵᱟᱝ, ᱪᱚᱠᱠᱚᱨ ᱩᱛᱟᱹᱨ ᱱᱟᱞᱮ᱾ ᱩᱱᱟᱹᱜ ᱰᱷᱮᱨ ᱫᱟᱣᱟᱭ ᱦᱟᱸᱜ, ᱱᱚᱜᱼᱚ ᱱᱚᱣᱟ ᱯᱞᱟᱥᱴᱤᱠ ᱨᱮᱦᱚᱸ ᱨᱟᱱ ᱠᱟᱱ ᱛᱟᱞᱮᱭᱟ ᱱᱚᱜᱼᱚᱭ, ᱟᱨ ᱞᱟᱦᱟ ᱛᱮᱭᱟᱜ ᱨᱟᱱ ᱠᱚ᱾ ᱟᱞᱮᱭᱟᱜ ᱴᱮᱵᱚᱞ ᱫᱚ ᱪᱮᱫ ᱞᱮᱠᱟ ᱧᱮᱞᱚᱜ ᱠᱟᱱᱟ, ᱠᱟᱪᱲᱟ ᱜᱮ ᱨᱟᱱ ᱛᱮ᱾ ᱮᱢ ᱠᱟᱱ ᱠᱚ ᱱᱚᱣᱟ᱾ ᱢᱮᱰᱤᱠᱮᱞ᱾ ᱪᱷᱚᱲ ᱫᱚ ᱱᱟ᱾ ᱟᱨ ᱱᱚᱜᱼᱚᱭ ᱱᱚᱣᱟ ᱢᱤᱫᱴᱮᱡ ᱨᱟᱱ ᱧᱮᱞ ᱯᱮ, ᱚᱱᱟ ᱫᱚ ᱵᱟᱹᱵᱩᱣᱟᱜ ᱠᱟᱱᱟ᱾ ᱟᱨ ᱦᱟᱱᱮ ᱨᱟᱱᱮ ᱩᱰᱩᱝ ᱠᱮᱫᱟ, ᱚᱱᱟ ᱫᱚ ᱵᱤᱴᱤᱭᱟᱜ ᱠᱟᱱᱟ᱾ ए बेटी, चलो तुम भी अब दवाई पियो। हम तो पी लिए, हम दवाई पिलाएंगे। ᱟᱨ ᱛᱩᱢ ᱪᱩᱯ ᱨᱚᱦᱚ ᱱᱟ᱾ ᱟᱨ ᱥᱚ ᱛᱚ ᱵᱟᱱᱟ ᱦᱚᱲᱟᱜ ᱮᱠᱥᱨᱮ, ᱠᱷᱩᱜ ᱢᱟᱸᱫᱟ ᱨᱮ ᱦᱚᱸ ᱢᱟᱭᱟᱢ ᱡᱟᱸᱪ᱾ ᱟᱫᱚ ᱤᱧ ᱪᱮᱫᱟᱜ ᱪᱚ ᱢᱟᱭᱟᱢ ᱡᱟᱸᱪ ᱤᱧ ᱤᱭᱟᱹ ᱠᱮᱫ, ᱮᱠᱥᱨᱮ ᱠᱚ ᱦᱩᱭᱱᱟ, ᱢᱟᱭᱟᱢ ᱡᱟᱸᱪ ᱠᱚ, ᱪᱮᱫ ᱪᱚ ᱦᱚᱥᱯᱤᱴᱟᱞ ᱨᱮᱭᱟᱜ ᱪᱮᱫ ᱪᱚ ᱯᱷᱚᱨᱢᱟᱞᱤᱴᱤᱥ ᱠᱭᱟ᱾ ᱟᱫᱚ ᱛᱷᱤᱨ ᱦᱚᱸ ᱵᱟᱭ ᱛᱷᱤᱨᱚᱜ ᱠᱟᱱᱟ ᱵᱤᱴᱤ ᱦᱚᱸ᱾ ᱠᱟᱡᱟᱠ ᱮᱛᱮ ᱠᱷᱩᱜ, ᱵᱟᱹᱵᱩ ᱫᱚ ᱠᱷᱩᱜ ᱠᱷᱩᱜ ᱛᱮ ᱠᱷᱩᱜ ᱩᱞᱴᱤ ᱠᱷᱩᱜ ᱫᱚᱭᱚ᱾ ᱟᱨ ᱵᱤᱴᱤ ᱦᱚᱸ ᱚᱲᱟᱜ ᱞᱮ ᱪᱟᱞᱟᱣ ᱞᱮᱱᱟ ᱵᱟᱝ, ᱪᱮᱫ ᱥᱩᱠ ᱜᱮ ᱵᱟᱝ᱾ ᱟᱨ ᱱᱚᱝᱠᱟ ᱟᱹᱭᱠᱟᱹᱣ ᱱᱟ ᱢᱚᱱᱮᱛᱮ, ᱦᱟᱭ ᱨᱮ ᱵᱟᱝ ᱫᱚᱵᱚᱱ ᱦᱮᱡ ᱚᱱᱟ ᱛᱮᱜᱮ ᱱᱚᱝᱠᱟᱭᱮᱱ᱾ ᱟᱨ ᱪᱮᱫ ᱠᱚ ᱢᱮᱱᱟ, ᱦᱮᱡ ᱱᱟᱞᱮ ᱟᱹᱸᱫᱩᱜ ᱢᱟᱹᱸᱫᱩᱜ ᱚᱲᱟᱜ ᱠᱷᱚᱱ᱾ ᱟᱫᱚ ᱱᱚᱣᱟ ᱨᱮᱱᱟᱜ ᱨᱟᱱ ᱫᱚ ᱠᱚᱢ ᱧᱚᱜ ᱜᱮᱭᱟ ᱦᱟᱸᱜ, ᱦᱚᱲ ᱠᱚ ᱠᱟᱹᱴᱤᱡ᱾ ᱦᱟᱭ ᱜᱟᱛᱮ ᱠᱚ, ᱨᱟᱹᱥᱠᱟᱹ ᱜᱷᱟᱹᱲᱤ ᱨᱟᱹᱥᱠᱟᱹ, ᱵᱷᱟᱵᱽᱱᱟ ᱜᱷᱟᱹᱲᱤ ᱵᱷᱟᱵᱽᱱᱟ ᱞᱟᱹᱭ ᱯᱮ᱾ ᱟᱞᱮ ᱚᱲᱟᱜ ᱠᱷᱚᱱ ᱪᱮᱫ ᱞᱮ ᱟᱹᱜᱩ ᱠᱟᱜ ᱯᱮ? ᱦᱮᱸ᱾ ᱚᱱᱟ ᱞᱤᱧ ᱩᱫᱩᱜ ᱠᱟᱜ ᱯᱮ ᱜᱮ, ᱟᱫᱚ ᱛᱤᱦᱤᱧ ᱢᱚᱡᱽ ᱛᱮᱧ ᱩᱫᱩᱜ ᱟᱯᱮᱭᱟ᱾ ᱦᱮᱸ᱾ ᱱᱚᱜᱼᱚᱭ ᱱᱚᱣᱟ ᱫᱚ ᱠᱚᱸᱰᱷᱟ ᱞᱮ ᱟᱹᱜᱩ ᱠᱟᱜ ᱜᱟᱛᱮ ᱠᱚ᱾ ᱟᱨ ᱱᱚᱸᱰᱮ ᱫᱚ ᱪᱤᱠᱟᱹᱭ, ᱱᱚᱣᱟ ᱢᱳᱵᱟᱭᱤᱞ ᱫᱚ ᱪᱤᱠᱟᱹᱭ ᱛᱤᱧᱟᱹ? ᱠᱚᱸᱰᱷᱟ ᱞᱮ ᱟᱹᱜᱩ ᱠᱟᱜᱼᱟ᱾ ᱟᱨ ᱱᱚᱜᱼᱚᱭ ᱧᱮᱞ ᱯᱮ ᱪᱮᱫ ᱞᱮ ᱟᱹᱜᱩ ᱠᱟᱜᱼᱟ, ᱱᱚᱜᱼᱚᱭ ᱧᱮᱞ ᱯᱮ᱾ ᱥᱟᱹᱨᱤᱯᱟ᱾ ᱛᱤᱱᱟᱹᱜ ᱰᱷᱮᱨ ᱞᱮ ᱟᱹᱜᱩ ᱠᱟᱜᱼᱟ᱾ ᱦᱳᱭ, ᱡᱟᱶᱟᱭ ᱧᱮᱞ ᱠᱷᱟᱡ ᱫᱚ ᱮᱠᱫᱚᱢ ᱱᱟᱯᱟᱭ ᱛᱟ᱾ ᱯᱟᱴᱟᱭᱟᱭ᱾ ᱦᱳᱭ, ᱧᱮᱞ ᱯᱮ ᱛᱤᱱᱟᱹᱜ ᱰᱷᱮᱨ ᱢᱟᱱᱫᱟᱨ ᱠᱚ ᱢᱮᱛᱮ ᱞᱮ ᱟᱹᱜᱩ ᱠᱟᱜᱼᱟ᱾ ᱥᱮ ᱧᱮᱞ ᱯᱮ ᱮᱱᱛᱮ ᱟᱯᱮ ᱠᱚ᱾ ᱞᱟᱹᱴᱩ ᱞᱟᱹᱴᱩ᱾ ᱞᱟᱹᱴᱩ ᱞᱟᱹᱴᱩ ᱮᱱᱛᱮ, ᱦᱟᱭ ᱨᱮ ᱦᱟᱭ᱾ ᱦᱚᱸᱜᱼᱚᱭ ᱮᱱᱛᱮ ᱵᱟᱠᱚ ᱢᱮᱱᱟ, ᱮᱠᱫᱚᱢ ᱮᱱᱛᱮ ᱱᱚᱣᱟ ᱟᱭᱢᱟ ᱴᱟᱠᱟ ᱨᱮᱭᱟᱜ ᱠᱟᱱᱟ᱾ ᱥᱟᱹᱨᱤᱱᱟᱜ, ᱦᱚᱸᱜᱼᱚᱭ ᱚᱲᱟᱜ ᱠᱷᱚᱡ ᱞᱮ ᱟᱹᱜᱩ ᱟᱠᱟᱫ, ᱱᱤᱭᱟᱹ ᱫᱚ ᱟᱞᱮ ᱚᱲᱟᱜ ᱨᱮ ᱦᱮᱱᱟᱜᱼᱟ ᱱᱚᱣᱟ ᱠᱚ᱾ ᱟᱭᱢᱟ ᱰᱷᱮᱨ ᱢᱟᱱᱫᱟᱨ ᱜᱚᱢ ᱞᱮ ᱟᱹᱜᱩ ᱟᱠᱟᱫᱼᱟ, ᱪᱮᱫ ᱵᱚᱞᱮ ᱟᱹᱰᱤ ᱥᱤᱵᱤᱞ ᱦᱟᱸᱜ ᱞᱮ ᱡᱚᱢᱟ᱾ ᱢᱮᱱ ᱫᱚᱠᱚ ᱢᱮᱛᱟ ᱞᱮ ᱠᱟᱱ ᱜᱮᱭᱟ, ᱛᱤᱭᱟᱹᱜ ᱪᱟᱵᱟ ᱤᱫᱤ ᱛᱟᱯᱮ᱾ ᱟᱭᱳ ᱵᱟᱵᱟ ᱰᱟᱹᱞ ᱞᱮ ᱟᱹᱜᱩ ᱠᱮᱫᱟ᱾ ᱟᱹᱰᱤ ᱟᱭᱢᱟ ᱰᱟᱹᱞ ᱞᱮ ᱟᱹᱜᱩ ᱠᱟᱜᱼᱟ, ᱢᱟᱫᱟᱨ ᱜᱚᱢ ᱞᱮ ᱟᱨᱦᱚᱸ ᱠᱚᱸᱰᱷᱟ ᱠᱚᱞᱮ ᱟᱹᱜᱩ ᱠᱮᱫᱟ᱾ ᱪᱮᱫ ᱮᱢ ᱵᱩᱡᱷᱟᱹᱣ ᱫᱟ, ᱟᱭᱢᱟ ᱞᱮ ᱟᱹᱜᱩ ᱠᱟᱜᱼᱟ᱾ ᱮᱱᱦᱚᱸ ᱱᱮᱥ ᱢᱟ ᱵᱟᱝ ᱡᱚ ᱞᱮᱱ ᱚᱱᱠᱟ᱾ ᱟᱨ ᱵᱟᱠᱷᱟᱡ ᱵᱟᱝ, ᱦᱟᱭ ᱨᱮ ᱦᱟᱭ, ᱪᱮᱫ ᱞᱮᱠᱟ ᱡᱚᱜᱼᱟ ᱮᱱᱛᱮ, ᱞᱟᱹᱴᱩ ᱞᱟᱹᱴᱩ ᱟᱨ ᱵᱤᱞᱤᱜᱼᱟ ᱫᱤᱱᱟᱹᱢ, ᱵᱟᱯ ᱨᱮ ᱵᱟᱯ᱾ ᱯᱩᱨᱟᱹ ᱛᱚ ᱢᱟᱫᱟᱨ ᱜᱚᱢ ᱵᱤᱞᱤ ᱡᱚᱢ᱾ ᱛᱚ ᱟᱨ ᱮᱭᱥᱮ ᱦᱚᱸ ᱢᱟᱫᱟᱨ ᱜᱚᱢ ᱵᱤᱞᱤ ᱫᱚ ᱮᱱᱛᱮ ᱚᱠᱟᱨᱮᱢ ᱧᱟᱢᱟ ᱦᱟᱝ? ᱟᱨ ᱢᱟᱫᱟᱨ ᱜᱚᱢ ᱵᱤᱞᱤ ᱨᱮᱱᱟᱜ ᱥᱤᱵᱤᱞ, ᱫᱟᱨᱮ ᱥᱤᱵᱤᱞ, ᱫᱟᱨᱮ ᱵᱤᱞᱤ ᱫᱚ ᱟᱹᱰᱤ ᱢᱚᱡᱽ ᱥᱤᱵᱤᱞᱟ ᱮᱠᱫᱚᱢ᱾ ᱱᱤᱭᱟᱹ ᱫᱚ ᱵᱟᱠᱚ ᱢᱮᱱᱟ ᱮᱠᱫᱚᱢ ᱱᱮᱪᱟᱨᱟᱞ ᱣᱟᱞᱟ ᱠᱟᱱᱟ ᱮᱱᱛᱮ, ᱱᱮᱪᱟᱨᱟᱞ᱾ ᱱᱚᱣᱟ ᱫᱚ ᱱᱳ ᱠᱟᱨᱵᱮᱴ, ᱱᱳ ᱥᱟᱨᱵᱮᱴ, ᱱᱮᱪᱟᱨᱟᱞ ᱣᱟᱞᱟ᱾ ᱟᱸᱡᱚᱢᱚᱜ ᱛᱟᱢᱟ ᱦᱟᱝ? ᱢᱚᱛᱞᱚᱵ ᱪᱮᱫ ᱞᱮᱠᱟ ᱪᱚ, ᱢᱚᱛᱞᱚᱵ, ᱟᱨ ᱤᱧᱟᱹᱜ ᱫᱚ ᱢᱚᱴᱟ ᱜᱮ ᱟᱸᱡᱚᱢᱚᱜ ᱛᱤᱧᱟᱹ ᱛᱷᱚᱨ᱾ ᱵᱩᱡᱷᱟᱹᱣ᱾ ᱵᱟᱢ ᱟᱸᱡᱚᱢ ᱵᱟᱲᱟ ᱟᱠᱟᱫ ᱛᱤᱧᱟᱹ? ᱵᱟᱹᱧ ᱫᱷᱮᱭᱟᱱ ᱠᱟᱣᱫᱟ ᱨᱚᱲ᱾ ᱡᱩᱫᱟᱹ, ᱵᱟᱢ ᱫᱷᱮᱭᱟᱱ ᱵᱟᱲᱟ ᱟᱠᱟᱫ ᱛᱤᱧᱟᱹ, ᱡᱩᱫᱟᱹ ᱧᱚᱜ ᱜᱮ ᱟᱸᱡᱚᱢᱚᱜ ᱛᱤᱧᱟᱹ ᱤᱧᱟᱹᱜ ᱨᱚᱲ᱾ ᱱᱚᱜᱼᱚᱭ ᱧᱮᱞ ᱛᱟᱞᱮ ᱯᱮ᱾ ᱟᱢᱟᱜ ᱫᱚ ᱪᱮᱫ, ᱡᱮᱭᱥᱮ ᱠᱤ ᱪᱮᱫ ᱞᱮᱠᱟᱢ ᱨᱚᱲ ᱫᱟ ᱚᱱᱠᱟ ᱜᱮ ᱟᱸᱡᱚᱢᱚᱜ ᱛᱟᱢᱟ, ᱟᱨ ᱤᱧᱟᱹᱜ ᱫᱚ ᱡᱩᱫᱟᱹ ᱜᱮ ᱟᱸᱡᱚᱢᱚᱜ ᱛᱤᱧᱟᱹ᱾ ᱧᱮᱞ ᱛᱟᱞᱮ ᱯᱮ, ᱢᱤᱫ ᱦᱟᱴᱟᱜ, ᱦᱟᱴᱟᱜ ᱦᱟᱴᱟᱜ, ᱵᱟᱴᱟᱜ ᱵᱟᱴᱟᱜ ᱢᱟᱫᱟᱨ ᱜᱚᱢ ᱵᱤᱞᱤ᱾ ᱧᱮᱞ ᱛᱟᱞᱮ ᱯᱮ᱾ ᱚᱠᱚᱭ ᱠᱚ ᱢᱟᱫᱟᱨ ᱜᱚᱢ ᱵᱤᱞᱤ ᱯᱮ ᱠᱩᱥᱤᱭᱟᱜᱼᱟ, ᱠᱚᱢᱮᱱᱴ ᱠᱟᱛᱮ ᱞᱟᱹᱭ ᱯᱮ ᱦᱳᱭ᱾ ᱟᱨ ᱤᱧ ᱫᱚ ᱟᱹᱰᱤ ᱟᱸᱴᱤᱧ ᱠᱩᱥᱤᱭᱟᱜᱼᱟ᱾ ᱟᱨ ᱢᱟᱫᱟᱨ ᱜᱚᱢ ᱵᱤᱞᱤ ᱫᱚ ᱮᱱᱛᱮ, ᱢᱟᱫᱟᱨ ᱜᱚᱢ ᱵᱤᱞᱤ ᱨᱮᱱᱟᱜ ᱥᱤᱵᱤᱞ ᱫᱚ ᱮᱱᱛᱮ ᱡᱩᱫᱟᱹ ᱥᱤᱵᱤᱞ ᱮᱱᱛᱮ, ᱦᱮᱲᱮᱢ ᱫᱚ ᱵᱟᱠᱚ ᱢᱮᱱᱟ, ᱮᱠᱫᱚᱢ ᱵᱚᱞᱮ ᱥᱟᱯᱷᱟ ᱥᱤᱵᱤᱞ ᱦᱮᱲᱮᱢ ᱢᱚᱡᱽ ᱟᱹᱭᱠᱟᱹᱜᱼᱟ᱾ ᱮᱠᱫᱚᱢ ᱯᱩᱨᱟᱹ ᱟᱹᱰᱤ ᱢᱚᱡᱽ᱾ ᱛᱚ ᱱᱚᱝᱠᱟ ᱢᱟᱫᱟᱨ ᱜᱚᱢ ᱞᱮ ᱩᱫᱩᱜ ᱟᱫ ᱯᱮᱭᱟ᱾ ᱟᱹᱰᱤ ᱥᱤᱵᱤᱞ ᱞᱮ ᱟᱹᱜᱩ ᱟᱠᱟᱫᱼᱟ ᱢᱟᱫᱟᱨ ᱜᱚᱢ ᱵᱤᱞᱤ᱾ ᱟᱨ ᱯᱤᱸᱰᱟᱹ ᱢᱮᱱᱟᱜ ᱛᱟᱞᱮᱭᱟ, ᱚᱱᱟ ᱵᱟᱵᱟ ᱛᱮᱜᱮ ᱟᱹᱭᱠᱟᱹᱜ, ᱚᱱᱟ ᱯᱤᱸᱰᱟᱹ ᱚᱱᱟ ᱵᱟᱞᱮ ᱞᱟ ᱞᱮᱫᱟ ᱟᱥᱚᱞ ᱫᱚ᱾ ᱟᱨ ᱵᱟᱵᱟ ᱟᱥᱚᱞ ᱦᱤᱡᱩᱜ ᱨᱮᱱᱟᱜ ᱞᱮ ᱯᱞᱟᱱ ᱠᱮᱫᱟ, ᱵᱟᱝ ᱦᱤᱡᱩᱜ ᱨᱮᱭᱟᱜ ᱛᱟᱦᱮᱸ ᱠᱟᱱ ᱛᱟᱞᱮᱭᱟ᱾ ᱟᱫᱚ ᱩᱱᱠᱤᱱ ᱜᱤᱫᱽᱨᱟᱹ ᱢᱚᱛᱞᱚᱵ ᱟᱹᱰᱤ ᱡᱟᱹᱥᱛᱤ ᱨᱟᱜ ᱫᱟᱭ, ᱵᱤᱴᱤ ᱵᱟᱭ ᱛᱷᱤᱨᱚᱜ ᱠᱟᱱᱟ᱾ ᱟᱨ ᱚᱸᱰᱮ ᱛᱚ ᱟᱛᱳ ᱨᱮ ᱜᱤᱫᱽᱨᱟᱹ ᱟᱹᱰᱤ ᱡᱟᱹᱥᱛᱤ ᱠᱚ ᱨᱟᱜᱽ ᱧᱤᱫᱟᱹ, ᱚᱱᱟ ᱦᱚᱸ ᱢᱚᱡᱽ ᱵᱟᱭ ᱛᱚ᱾ ᱟᱨ ᱵᱚᱞᱮ ᱢᱮᱱᱫᱟᱞᱮ ᱪᱚᱞᱚ ᱟᱪᱪᱷᱟ ᱵᱚᱱ ᱪᱟᱞᱟᱜᱼᱟ, ᱛᱤᱱᱟᱹᱜ ᱫᱤᱱ ᱵᱚᱱ ᱛᱟᱦᱮᱱᱟ, ᱱᱚᱛᱮ ᱞᱮ ᱦᱮᱡ ᱮᱱᱟ᱾ ᱟᱨ ᱵᱟᱠᱷᱟᱡ ᱫᱚ ᱯᱤᱸᱰᱟᱹ ᱠᱚ ᱞᱟᱦᱟ ᱠᱷᱚᱡ ᱞᱮ ᱦᱩᱫᱤᱥ ᱠᱟᱜ ᱛᱟᱦᱮᱸ, ᱜᱟᱯᱟ ᱵᱚᱱ ᱪᱟᱞᱟᱜᱼᱟ, ᱚᱱᱠᱟ ᱜᱮᱞᱮ ᱦᱩᱫᱤᱥ ᱠᱟᱜ ᱛᱟᱦᱮᱸ, ᱛᱚ ᱯᱤᱸᱰᱟᱹ ᱠᱚᱞᱮ ᱟᱹᱜᱩ ᱠᱮᱭᱟ᱾ ᱟᱪᱪᱷᱟ ᱴᱷᱤᱠ ᱜᱮᱭᱟ, ᱱᱩᱠᱤᱱ ᱠᱤᱱ ᱴᱷᱤᱠ ᱧᱚᱜ ᱞᱮᱱ ᱜᱮ ᱪᱟᱞᱟᱜ ᱛᱟᱞᱮᱭᱟ ᱦᱟᱸᱜ ᱫᱤᱫᱤ, ᱯᱤᱸᱰᱟᱹ ᱠᱚ ᱞᱟᱦᱟ ᱟᱹᱜᱩᱭ ᱛᱟᱞᱮᱭᱟ᱾ ᱱᱚᱸᱰᱮ ᱫᱚ ᱥᱮᱸᱜᱮᱞ ᱤᱧ ᱞᱟᱜᱟᱣ ᱠᱮᱫᱟ ᱜᱟᱛᱮ ᱠᱚ, ᱟᱹᱰᱤ ᱧᱤᱫᱟᱹ ᱠᱟᱱᱟ᱾ ᱟᱨ ᱵᱟᱹᱵᱩ ᱛᱟᱹᱠᱤᱱ ᱵᱤᱴᱤ ᱛᱟᱹᱠᱤᱱ ᱤᱧ ᱥᱮᱠᱷᱟᱣ ᱠᱤᱱᱟ, ᱟᱹᱰᱤ ᱠᱟᱡᱟᱠ ᱠᱤᱱ ᱢᱟᱸᱫᱟᱜ ᱠᱟᱱᱟ᱾ ᱠᱷᱩᱜ ᱫᱟᱹᱠᱤᱱ ᱟᱹᱰᱤ ᱡᱟᱹᱥᱛᱤ, ᱠᱷᱩᱜ ᱠᱷᱩᱜ ᱛᱮ ᱠᱷᱩᱜ ᱫᱩᱭᱟᱹᱜᱚᱜ ᱠᱟᱱᱟ ᱵᱟᱹᱵᱩ ᱫᱚ᱾ ᱟᱫᱚ ᱚᱱᱟᱛᱮ ᱱᱤᱛᱚᱜ ᱪᱷᱟᱹᱛ ᱨᱮ ᱥᱮᱸᱜᱮᱞ ᱤᱧ ᱞᱟᱜᱟᱣ ᱠᱮᱫᱟ᱾ ᱟᱫᱚ ᱫᱩᱦᱟᱹᱜ ᱠᱟᱱ ᱜᱮᱭᱟ, ᱚᱱᱟᱛᱮ ᱵᱟᱹᱧ ᱟᱫᱮᱨᱮᱫ ᱠᱟᱱᱟ, ᱵᱟᱠᱷᱟᱡ ᱦᱟᱸᱜ ᱫᱩᱦᱟᱹ, ᱢᱚᱛᱞᱚᱵ ᱯᱩᱨᱟᱹ ᱱᱚᱣᱟ ᱚᱲᱟᱜ ᱫᱚ ᱠᱷᱤᱲᱠᱤ ᱠᱚ ᱠᱷᱚᱡ ᱦᱚᱸ ᱚᱱᱟ ᱵᱟᱠᱷᱟᱡ ᱦᱮᱸᱫᱮᱜᱼᱟ, ᱡᱚᱞᱚᱜᱼᱟ᱾ ᱵᱩᱡᱽ ᱞᱮᱞᱮ ᱠᱷᱟᱡ ᱠᱚ ᱮᱜᱮᱨ ᱞᱮᱭᱟ ᱠᱚ ᱟᱱᱴᱤ ᱛᱟᱠᱚ᱾ ᱟᱨ ᱮᱥᱮ ᱦᱚᱸ ᱛᱟᱢ ᱫᱷᱩᱣᱟᱹ ᱦᱚᱪᱚᱭᱟ ᱮᱱᱛᱮ᱾ ᱦᱮᱸᱫᱮᱜᱼᱟ ᱪᱷᱟᱹᱛ ᱚᱲᱟᱜ ᱫᱚ᱾ ᱟᱫᱚ ᱦᱟᱱᱮ ᱥᱮᱸᱜᱮᱞ ᱞᱟᱜᱟᱣ ᱫᱚ ᱞᱟᱜᱟᱣᱱᱟ, ᱯᱩᱨᱟᱹ ᱢᱚᱡᱽ ᱜᱮ᱾ ᱟᱫᱚ ᱪᱮᱫ ᱪᱮᱫ ᱪᱚ ᱫᱷᱩᱣᱟᱹᱜ ᱠᱟᱱ, ᱧᱩᱛ ᱜᱮᱭᱟ ᱜᱟᱛᱮ ᱠᱚ, ᱯᱩᱨᱟᱹ ᱵᱟᱝ ᱧᱮᱞ ᱴᱷᱤᱠᱚᱜ ᱠᱟᱱᱟ᱾ ᱟᱨ ᱤᱧ ᱫᱚ ᱵᱟᱹᱵᱩ ᱛᱟᱹᱠᱤᱱ ᱠᱤᱱ ᱢᱟᱸᱫᱟᱜ ᱠᱷᱟᱡ ᱱᱚᱝᱠᱟ ᱜᱤᱧ ᱥᱤᱠᱷᱟᱣ ᱠᱤᱱᱟ᱾ ᱵᱤᱴᱤ ᱛᱟᱹᱠᱤᱱ ᱠᱤᱱ ᱢᱟᱸᱫᱟᱜ ᱠᱷᱟᱡ, ᱟᱹᱰᱤ ᱡᱟᱹᱥᱛᱤ ᱠᱤᱱ ᱢᱟᱸᱫᱟᱜ ᱠᱟᱱᱟ, ᱵᱷᱟᱯ ᱞᱟᱹᱜᱤᱫ ᱞᱮ ᱤᱫᱤᱭᱮᱫ ᱠᱤᱱᱟ ᱚᱸᱰᱮ᱾ ᱛᱚ ᱵᱷᱟᱯ ᱫᱚ ᱪᱮᱫ ᱢᱮᱱᱟᱜᱼᱟ, ᱡᱚᱛᱚ ᱠᱷᱚᱡ ᱥᱮᱸᱜᱮᱞ ᱛᱮ ᱥᱮᱠᱷᱟᱢ ᱡᱚᱛᱚ ᱠᱷᱚᱡ ᱢᱚᱡᱽ ᱛᱚ ᱚᱱᱟ᱾ ᱜᱟᱹᱭ ᱨᱮ ᱵᱤᱴᱤ, ᱫᱮᱠᱷᱚ, ᱠᱩᱲᱤ ᱧᱮᱞᱮ ᱛᱤᱧ ᱯᱮ ᱚᱠᱟᱨᱮ ᱫᱮᱡ ᱟᱠᱟᱱᱟ᱾ ᱦᱚᱸᱜᱼᱚᱭ ᱱᱚᱸᱰᱮ ᱠᱷᱚᱡ ᱮ ᱫᱮᱡ ᱮᱱᱟ, ᱟᱨ ᱱᱩᱭ ᱠᱷᱟᱹᱞᱤ ᱪᱤᱠᱟᱭ ᱪᱚ ᱱᱩᱭ᱾ ᱟᱨ ᱟᱡ ᱫᱟᱫᱟᱣᱟᱜ ᱤᱧ ᱦᱚᱨᱚᱜ ᱟᱠᱟᱫᱮᱭᱟ ᱞᱟᱸᱫᱩᱨ ᱞᱟᱸᱫᱩᱨ᱾ ᱮ ᱵᱮᱴᱟ, ᱵᱤᱴᱤ ᱠᱚ ᱱᱟᱦᱤ ᱜᱤᱨᱟᱱᱟ᱾